ᱱᱚᱜᱼᱚ ᱱᱚᱝᱠᱟᱱ ᱠᱚ ᱱᱟᱦᱟᱜ ᱞᱮ ᱯᱟᱲᱟᱣ ᱟᱠᱟᱫ ᱠᱚᱣᱟ ᱱᱩᱠᱩ᱾ ᱟᱫᱚ ᱱᱟᱦᱟᱜ ᱛᱟᱵᱚ ᱴᱳᱴᱟᱞ ᱱᱟᱦᱟᱜ ᱱᱩᱠᱩ ᱱᱟᱦᱟᱜ ᱞᱮ ᱯᱟᱲᱟᱣ ᱟᱠᱟᱫ ᱠᱚᱣᱟ᱾ ᱢᱤᱫᱴᱮᱱ ᱫᱚ ᱱᱟᱦᱟᱜ ᱟᱹᱰᱤ ᱢᱟᱨᱟᱝ ᱟᱭ ᱵᱷᱟᱹᱭ᱾ ᱟᱨ ᱫᱮᱡ ᱦᱩᱭ ᱞᱮᱱ ᱠᱷᱟᱱᱤᱧ ᱟᱫᱚ ᱟᱬᱜᱚᱱ ᱫᱚ ᱵᱟᱝ ᱥᱟᱱᱟᱧᱟ᱾ ᱟᱹᱰᱤ ᱢᱟᱱᱮ ᱠᱷᱟᱨᱟᱯ ᱟᱹᱰᱤ ᱵᱩᱡᱷᱟᱹᱣ ᱫᱷᱟᱹᱵᱤᱡ ᱵᱟᱝ ᱟᱬᱜᱚ ᱥᱟᱱᱟᱧᱟ᱾ ᱯᱩᱨᱟᱹ ᱫᱮᱡ ᱫᱚ ᱩᱱᱟᱹᱜ ᱪᱚᱨᱚᱠ ᱵᱩᱡᱷᱟᱹᱜᱼᱟ᱾ ᱛᱚ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱤᱧ ᱨᱚᱵᱤ ᱢᱟᱱᱰᱤ᱾ ᱤᱧ ᱯᱚᱱᱰᱤᱛ ᱥᱚᱨᱮᱱ᱾ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱟᱹᱞᱤᱧ ᱯᱷᱤᱞᱦᱟᱞ ᱱᱤᱛᱚᱜ ᱢᱮᱱᱟᱜ ᱞᱤᱧᱟ, ᱚᱱᱟ ᱫᱚ ᱱᱟᱦᱟᱜ ᱚᱠᱟᱨᱮ ᱢᱮᱱᱟᱜ ᱞᱤᱧᱟ? ᱪᱮᱫ ᱡᱟᱭᱜᱟ ᱪᱚ ᱵᱚ ᱡᱟᱛᱨᱟ ᱠᱮᱜᱼᱟ ᱱᱚᱣᱟ ᱫᱚ? ᱯᱩᱨᱩᱞᱤᱭᱟᱹ᱾ ᱡᱟᱛᱨᱟ ᱫᱚ ᱱᱟᱦᱟᱜ ᱵᱚᱱ ᱡᱟᱛᱨᱟ ᱟᱠᱟᱜᱼᱟ, ᱡᱟᱛᱨᱟ ᱠᱮᱜᱼᱟ ᱞᱮ ᱵᱟᱹᱨᱩᱣᱟᱹ ᱠᱚᱪᱟ᱾ ᱟᱨ ᱱᱚᱣᱟ ᱫᱚ ᱰᱤᱥᱴᱨᱤᱠᱴ ᱫᱚ ᱱᱟᱦᱟᱜ ᱯᱟᱲᱟᱜ ᱠᱟᱱᱟ ᱯᱩᱨᱩᱞᱤᱭᱟᱹ, ᱟᱨ ᱥᱴᱮᱴ ᱫᱚ ᱱᱟᱦᱟᱜ ᱯᱟᱲᱟᱜ ᱠᱟᱱᱟ ᱦᱟᱸᱜ ᱵᱮᱝᱜᱚᱞ᱾ ᱳᱭᱮᱥᱴ ᱵᱮᱝᱜᱚᱞ᱾ ᱟᱨ ᱚᱸᱰᱮ ᱵᱟᱹᱨᱩᱣᱟᱹ ᱠᱚᱪᱟ ᱨᱮ ᱡᱟᱛᱨᱟ ᱠᱟᱛᱮ ᱥᱮᱛᱟᱜ ᱱᱟᱦᱟᱜ ᱵᱟᱨᱭᱟ ᱠᱩᱢᱩᱴ ᱵᱚᱭᱦᱟ, ᱵᱚᱭᱦᱟ ᱩᱱᱠᱤᱱ ᱠᱤᱱ ᱧᱟᱯᱟᱢᱮᱱ ᱥᱟᱶᱛᱮ ᱟᱫᱚ ᱠᱤᱱ ᱢᱮᱱᱮᱜᱼᱟ, "ᱟᱨ ᱱᱚᱰᱮ ᱥᱩᱨ ᱠᱚᱨᱮ ᱢᱟ ᱚᱱᱠᱟ ᱠᱷᱟᱥ ᱛᱩᱯᱩᱱ ᱡᱟᱭᱜᱟ ᱵᱟᱹᱱᱩᱜᱼᱟ, ᱟᱫᱚ ᱢᱤᱫᱴᱤᱡ ᱡᱟᱭᱜᱟ ᱞᱤᱧ ᱤᱫᱤ ᱯᱮᱭᱟ ᱛᱩᱯᱩᱱ, ᱟᱨ ᱚᱱᱟ ᱫᱚ ᱢᱟᱱᱮ ᱱᱚᱝᱠᱟ ᱧᱮᱧᱮᱞ ᱡᱟᱭᱜᱟ ᱠᱚᱦᱚᱸ ᱟᱹᱰᱤ ᱵᱮᱥ ᱡᱟᱭᱜᱟ ᱠᱟᱱᱟ, ᱢᱤᱫᱴᱤᱡ ᱰᱮᱢ ᱠᱟᱱᱟ᱾" ᱱᱚᱛᱮ ᱱᱟᱦᱟᱜ ᱵᱷᱤᱰᱤᱭᱳ ᱱᱟᱦᱟᱜ ᱨᱚᱵᱤ ᱫᱟ ᱫᱮᱠᱷᱟᱣ ᱟᱯᱮᱭᱟ ᱢᱟᱲᱟᱝ ᱥᱮᱫ, ᱚᱠᱟ ᱞᱮᱠᱟᱱ ᱯᱞᱮᱥ ᱞᱤᱧ ᱦᱮᱡ ᱟᱠᱟᱱᱟ᱾ ᱟᱨ ᱱᱚᱰᱮ ᱠᱚ ᱟᱹᱜᱩ ᱟᱠᱟᱫ ᱞᱮᱭᱟ, ᱟᱹᱞᱤᱧ ᱢᱮᱱᱟᱜ ᱞᱤᱧᱟ ᱱᱟᱦᱟᱜ ᱱᱤᱛᱚᱜ ᱫᱚ ᱟᱹᱞᱤᱧ ᱵᱟᱨ ᱦᱚᱲ, ᱚᱱᱟ ᱥᱟᱶᱛᱮ ᱵᱟᱯᱟ ᱢᱮᱱᱟᱭᱟ, ᱟᱵᱚ ᱥᱮᱠᱥᱳᱯᱷᱳᱱ ᱢᱟᱥᱴᱚᱨ, ᱚᱱᱟ ᱥᱟᱶᱛᱮ ᱟᱵᱚ ᱢᱟᱢᱚ ᱵᱷᱚᱬᱡᱟ ᱢᱮᱱᱟᱜ ᱠᱤᱱᱟ, ᱩᱱᱠᱤᱱ ᱫᱚ ᱚᱠᱟ ᱥᱮᱫ ᱨᱮᱪᱚ᱾ ᱟᱫᱚ ᱱᱚᱰᱮ ᱱᱟᱦᱟᱜ ᱞᱮ ᱩᱢ ᱵᱟᱲᱟ ᱧᱚᱜᱚᱜᱼᱟ, ᱩᱢ ᱵᱟᱲᱟ ᱧᱚᱜ ᱠᱟᱛᱮ ᱱᱚᱰᱮ ᱫᱟᱬᱟ ᱵᱟᱲᱟ ᱧᱚᱜ ᱦᱩᱭᱩᱜᱼᱟ, ᱧᱮᱞ ᱵᱟᱲᱟ ᱧᱚᱜ ᱦᱩᱭᱩᱜᱼᱟ᱾ ᱱᱚᱰᱮ ᱫᱚ ᱴᱩᱨᱤᱥᱴ ᱯᱞᱮᱥ ᱠᱟᱱᱟ᱾ ᱟᱨ ᱱᱚᱰᱮ ᱟᱹᱰᱤ ᱜᱟᱱ ᱨᱤᱥᱚᱨᱴ ᱠᱚᱦᱚᱸ ᱢᱮᱱᱟᱜᱼᱟ, ᱢᱟᱱᱮ ᱴᱩᱨᱤᱡᱤᱢ ᱯᱞᱮᱥ ᱠᱟᱱᱟ᱾ ᱮᱴᱟᱜ ᱠᱚᱨᱮ ᱡᱟᱦᱟᱸ ᱞᱮᱠᱟ ᱴᱩᱨᱤᱥᱴ ᱠᱚᱠᱚ ᱦᱤᱡᱩᱜᱼᱟ, ᱱᱚᱰᱮ ᱦᱚᱸ ᱚᱱᱠᱟ ᱜᱮ ᱴᱩᱨᱤᱥᱴ ᱠᱚᱠᱚ ᱦᱤᱡᱩᱜᱼᱟ᱾ ᱟᱨ ᱟᱹᱰᱤ ᱰᱮᱵᱷᱞᱚᱯ ᱟᱠᱟᱱᱟ ᱱᱚᱰᱮ ᱫᱚ, ᱮᱨᱤᱭᱟ ᱛᱮ ᱯᱩᱨᱟᱹ ᱰᱮᱵᱷᱞᱚᱯ ᱜᱮᱭᱟ, ᱯᱩᱨᱟᱹ ᱰᱮᱵᱷᱞᱚᱯ ᱜᱮᱭᱟ᱾ ᱚᱱᱛᱮ ᱚᱱᱟ ᱨᱩᱣᱟᱹᱲ ᱡᱚᱦᱚᱜ ᱱᱟᱦᱟᱜ ᱤᱭᱟᱹ ᱠᱚᱞᱟᱝ ᱫᱮᱠᱷᱟᱣ ᱛᱚᱨᱟᱭᱟ᱾ ᱨᱤᱥᱚᱨᱴ ᱠᱚ᱾ ᱨᱤᱥᱚᱨᱴ ᱠᱚ᱾ ᱛᱚ ᱵᱷᱤᱰᱤᱭᱳ ᱱᱟᱦᱟᱜ ᱢᱟᱲᱟᱝ ᱥᱮᱫ ᱧᱮᱞ ᱛᱟᱵᱚᱱ ᱯᱮ, ᱚᱠᱟ ᱞᱮᱠᱟᱱ ᱡᱟᱭᱜᱟ ᱠᱟᱱᱟ ᱚᱱᱟ ᱠᱚᱦᱚᱸ ᱴᱳᱴᱟᱞ ᱞᱤᱧ ᱫᱮᱠᱷᱟᱣ ᱟᱯᱮᱭᱟ ᱯᱩᱨᱟᱹ᱾ ᱟᱨ ᱛᱟᱵᱚᱱ ᱱᱟᱦᱟᱜ ᱰᱮᱢ ᱫᱚ ᱱᱟᱦᱟᱜ ᱱᱚᱜᱼᱚ ᱱᱚᱝᱠᱟ ᱢᱮᱱᱟᱜᱼᱟ, ᱯᱩᱨᱟᱹ ᱱᱚᱜᱼᱚᱭ ᱧᱮᱞ ᱛᱟᱵᱚᱱ ᱯᱮ, ᱯᱩᱨᱟᱹ ᱟᱹᱰᱤ ᱞᱚᱵ ᱜᱮ ᱵᱷᱟᱹᱭ᱾ ᱵᱩᱨᱩ ᱠᱚ ᱩᱱᱟᱹᱜ ᱥᱮᱬᱟ ᱥᱮᱬᱟ ᱵᱩᱨᱩ ᱦᱚᱸ ᱵᱟᱝ ᱧᱮᱞ ᱛᱤᱭᱳᱜ ᱜᱚᱫᱚᱜ ᱠᱟᱱᱟ᱾ ᱱᱚᱜᱼᱚ ᱱᱟ ᱥᱤᱫᱷᱟᱹ ᱫᱚ ᱱᱟᱦᱟᱜ ᱟᱹᱰᱤ ᱡᱷᱟᱹᱞ ᱮᱠᱫᱚᱢ ᱚᱱᱠᱟᱛᱮ ᱥᱚᱛᱟ ᱢᱮᱱᱟᱜᱼᱟ, ᱫᱟᱜ ᱪᱟᱞᱟᱣ ᱟᱠᱟᱱᱟ᱾ ᱢᱟ ᱵᱷᱟᱹᱭ, ᱚᱠᱟ ᱥᱮᱱ? ᱛᱟᱯᱚᱨᱮ ᱩᱱᱠᱩ ᱫᱚ ᱱᱟᱦᱟᱜ ᱜᱮᱰᱮ ᱠᱟᱱᱟ ᱠᱚ, ᱦᱮᱸ ᱪᱮ? ᱜᱮᱰᱮ ᱢᱟᱱᱮ ᱦᱚᱸᱥᱚ, ᱢᱟᱱᱮ ᱞᱟᱸᱫᱟ᱾ ᱢᱮᱱ ᱡᱟᱭᱜᱟ ᱫᱚ ᱦᱟᱱᱛᱮ᱾ ᱚ ᱦᱚᱸ᱾ ᱦᱳᱭ, ᱟᱨ ᱱᱚᱜᱼᱚ ᱱᱚᱝᱠᱟ ᱛᱟᱵᱚᱱ ᱱᱟᱦᱟᱜ ᱱᱚᱣᱟ ᱫᱚ ᱥᱟᱭᱤᱰ ᱠᱟᱱᱟ ᱱᱟᱦᱟᱜ, ᱦᱮᱸ ᱪᱮ? ᱟᱫᱚ ᱱᱟᱜ ᱥᱟᱭᱤᱰ ᱠᱟᱱᱟ᱾ ᱟᱨ ᱱᱩᱠᱤᱱ ᱛᱟᱨᱟᱱ ᱡᱟᱶᱟᱭ, ᱟᱞᱮ ᱡᱟᱶᱟᱭ ᱛᱟᱹᱠᱤᱱ ᱱᱟᱜ ᱠᱤᱱ ᱥᱮᱴᱮᱨ ᱮᱱᱟ ᱮᱠᱫᱚᱢ ᱯᱩᱨᱟᱹ ᱮᱠᱫᱚᱢ᱾ ᱢᱟᱥᱮ ᱡᱟᱶᱟᱭ, ᱟᱫᱚ ᱚᱠᱟ ᱥᱮᱫ ᱵᱤᱱ ᱪᱟᱞᱟᱣ ᱞᱮᱱᱟ ᱢᱟ? ᱚᱠᱟ ᱥᱮᱫ ᱵᱤᱱ ᱪᱟᱞᱟᱣ ᱞᱮᱱᱟ? ᱯᱩᱨᱟᱹ ᱴᱚᱯ ᱞᱤᱧ ᱪᱟᱞᱟᱣᱟ᱾ ᱴᱚᱯ᱾ ᱥᱟᱱᱟᱢ ᱠᱚᱜᱮ ᱡᱚᱦᱟᱨ ᱛᱟᱵᱚᱱ᱾ ᱟᱨ ᱟᱹᱞᱤᱧ ᱫᱚ ᱵᱟᱭᱤᱠ ᱛᱮᱞᱤᱧ ᱪᱟᱞᱟᱣᱟ, ᱱᱚᱰᱮ ᱠᱷᱚᱱ ᱦᱩᱭᱩᱜᱼᱟ ᱢᱟᱱᱮ 3 ᱠᱤᱞᱳᱢᱤᱴᱟᱨ ᱜᱟᱱ᱾ ᱦᱚᱸ, 3 ᱠᱤᱞᱳᱢᱤᱴᱟᱨ᱾ ᱱᱚᱰᱮ ᱠᱷᱚᱱᱟᱜ? ᱱᱚᱰᱮ ᱠᱷᱚᱱᱟᱜ᱾ ᱵᱟᱯᱟ᱾ ᱢᱟᱱᱮ ᱯᱩᱨᱟᱹ ᱟᱹᱪᱩᱨ ᱟᱹᱪᱩᱨ ᱛᱮ ᱢᱟᱱᱮ ᱴᱚᱯ ᱞᱤᱧ ᱪᱟᱞᱟᱣᱱᱟ, ᱢᱟᱱᱮ ᱵᱩᱨᱩ ᱫᱷᱟᱨᱮ ᱫᱷᱟᱨᱮ ᱛᱮᱜᱮ, ᱫᱷᱟᱨᱮ ᱫᱷᱟᱨᱮ ᱛᱮᱜᱮ ᱢᱟᱱᱮ ᱨᱟᱠᱟᱵ ᱠᱟᱱᱟ ᱯᱩᱨᱟᱹ ᱪᱮᱛᱟᱱ᱾ ᱚ᱾ ᱢᱟᱱᱮ ᱟᱫᱚ ᱮᱴᱟᱜ ᱴᱚᱯ ᱫᱚ ᱟᱞᱚᱯᱮ ᱵᱩᱡᱷᱟᱹᱣᱟ᱾ ᱢᱟᱱᱮ ᱵᱩᱨᱩ ᱨᱮᱭᱟᱜ ᱪᱮᱛᱟᱱ ᱛᱮᱫ᱾ ᱦᱳᱭ, ᱚᱱᱟ ᱵᱩᱨᱩ ᱪᱮᱛᱟᱱ ᱴᱚᱯ᱾ ᱢᱟᱱᱮ ᱚᱱᱟ ᱴᱷᱤᱯᱤ ᱴᱚᱯ ᱫᱚ ᱟᱞᱚᱯᱮ ᱵᱩᱡᱷᱟᱹᱣᱟ᱾ ᱵᱟᱪᱮ ᱢᱟᱢᱟ᱾ ᱦᱳᱭ᱾ ᱢᱟᱱᱮ ᱚᱱᱟ ᱵᱚᱛᱚᱞ ᱴᱷᱤᱯᱤ ᱴᱚᱯ ᱫᱚ ᱟᱞᱚᱯᱮ ᱵᱩᱡᱷᱟᱹᱣᱟ᱾ ᱦᱳᱭ᱾ ᱚᱱᱟ ᱴᱚᱯ ᱫᱚ ᱵᱟᱝ ᱜᱮ᱾ ᱟᱨ ᱱᱚᱰᱮ ᱠᱷᱚᱱ 3 ᱠᱤᱞᱳᱢᱤᱴᱟᱨ ᱜᱟᱱ ᱦᱩᱭᱩᱜᱼᱟ ᱱᱟᱦᱟᱜ, ᱵᱟᱭᱤᱠ ᱛᱮ ᱞᱤᱧ ᱪᱟᱞᱟᱣ ᱞᱮᱱᱟ᱾ ᱟᱨ ᱯᱩᱨᱟᱹ ᱪᱮᱛᱟᱱ ᱨᱮ ᱵᱷᱤᱰᱤᱭᱳ ᱠᱚᱞᱤᱧ ᱵᱮᱱᱟᱣ ᱟᱠᱟᱫ ᱛᱟᱵᱚᱱᱟ᱾ ᱟᱨ ᱨᱩᱭᱟᱹᱣ ᱛᱟᱹᱠᱤᱱ ᱦᱟᱸᱜ ᱵᱟᱹᱠᱤᱱ ᱪᱟᱞᱟᱣ ᱫᱟᱲᱮ ᱟᱠᱟᱫᱟ᱾ ᱦᱮᱸ, ᱪᱮᱥᱴᱟᱭᱮᱫᱼᱟ ᱞᱤᱧ ᱦᱟᱸᱜ᱾ ᱪᱮᱥᱴᱟᱭᱟᱠᱤᱱ ᱦᱟᱸᱜ ᱟᱨᱦᱚᱸ ᱫᱚᱦᱲᱟ ᱦᱟᱸᱜ ᱚᱱᱠᱟ ᱜᱮ᱾ ᱢᱟᱱᱮ ᱚᱱᱟ ᱴᱚᱯ ᱨᱮ ᱪᱟᱞᱟᱜ ᱞᱟᱹᱜᱤᱫ ᱪᱟᱞᱟᱜ ᱞᱟᱹᱜᱤᱫ᱾ ᱦᱮᱸ᱾ ᱛᱚ ᱱᱚᱰᱮ ᱠᱷᱚᱱ 3 ᱠᱤᱞᱳᱢᱤᱴᱟᱨ ᱜᱟᱱ ᱦᱩᱭᱩᱜᱼᱟ, ᱟᱹᱰᱤ ᱥᱟᱺᱜᱤᱧ ᱪᱟᱞᱟᱣ ᱦᱩᱭᱩᱜᱼᱟ, ᱢᱟᱱᱮ ᱦᱟᱱᱮ ᱧᱮᱞᱚᱜ ᱠᱟᱱ ᱜᱮ ᱦᱟᱸᱜ ᱦᱟᱱᱮ᱾ ᱯᱩᱨᱟᱹ ᱦᱟᱱᱮ᱾ ᱚᱠᱟᱛᱮ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱪᱟᱞᱟᱣ ᱦᱩᱭᱩᱜᱼᱟ᱾ ᱚᱠᱟᱛᱮ, ᱦᱮᱸ? ᱯᱩᱨᱟᱹ, ᱦᱚᱸ᱾ ᱟᱹᱪᱩᱨ ᱟᱹᱪᱩᱨ, ᱟᱹᱪᱩᱨ ᱟᱹᱪᱩᱨ᱾ ᱦᱳᱭ᱾ ᱠᱷᱟᱹᱞᱤ ᱵᱩᱨᱩ ᱜᱮ ᱯᱮᱨᱮᱡ ᱟᱠᱟᱱᱟ ᱵᱷᱟᱹᱭ, ᱧᱮᱞ ᱯᱮ᱾ ᱦᱳᱭ᱾ ᱛᱟᱵᱚᱱ᱾ ᱯᱩᱨᱟᱹ ᱚᱱᱠᱟᱛᱮ ᱫᱷᱟᱨᱮ ᱫᱷᱟᱨᱮ ᱛᱮᱵᱤᱱ ᱪᱟᱞᱟᱜᱼᱟ, ᱦᱳᱭ᱾ ᱦᱟᱸᱰᱮ ᱯᱩᱨᱟᱹ ᱴᱚᱯ ᱨᱮ ᱩᱛᱟᱹᱨ ᱵᱤᱱ ᱫᱮᱡᱚᱜᱼᱟ᱾ ᱴᱚᱯ ᱨᱮ᱾ ᱟᱨ ᱱᱚᱜᱼᱚ ᱱᱚᱝᱠᱟ ᱛᱟᱵᱚᱱ ᱱᱟᱦᱟᱜ, ᱟᱫᱚ ᱟᱞᱮ ᱫᱚ ᱛᱩᱯᱩᱱ ᱞᱟᱹᱜᱤᱫ ᱞᱮ ᱦᱚᱨᱚᱵᱚᱨᱚᱜ ᱠᱟᱱᱟ᱾ ᱟᱨᱚ ᱡᱟᱶᱟᱭ, ᱟᱫᱚ ᱟᱹᱵᱤᱱ ᱛᱩᱯᱩᱱ ᱟᱹᱵᱤᱱ ᱥᱮ ᱵᱟᱝ? ᱵᱟᱝ, ᱟᱹᱞᱤᱧ ᱡᱚᱵᱮ ᱧᱚᱜᱚᱜ ᱟᱹᱞᱤᱧ, ᱵᱟᱠᱷᱟᱱ ᱵᱮᱥ ᱵᱟᱭ ᱵᱩᱡᱷᱟᱹᱜ ᱠᱟᱱᱟ᱾ ᱟᱫᱚ ᱢᱟᱱᱮ ᱩᱱᱟᱹᱜ ᱱᱤᱱᱟᱹᱜ ᱞᱤᱧ ᱞᱟᱹᱭᱟ, ᱚᱸᱰᱮ ᱪᱟᱞᱟᱣ ᱠᱟᱛᱮ, ᱢᱟᱱᱮ ᱡᱟᱦᱟᱸ ᱚᱱᱟ ᱪᱮᱛᱟᱱ ᱨᱮ ᱫᱮᱡ ᱠᱟᱛᱮ, ᱢᱟᱱᱮ ᱚᱱᱠᱟ ᱞᱤᱧ ᱵᱩᱡᱷᱟᱹᱣ ᱠᱮᱜᱼᱟ, ᱵᱟᱵᱟ, ᱢᱟᱱᱮ ᱞᱟᱛᱟᱨ ᱯᱩᱨᱟᱹ ᱧᱟᱞᱟᱜ ᱧᱮᱞᱚᱜ ᱠᱟᱱᱟ᱾ ᱧᱟᱞᱟᱜ᱾ ᱵᱚᱨᱚ ᱜᱮ᱾ ᱵᱚᱨᱚ ᱜᱮ᱾ ᱢᱟᱱᱮ ᱱᱚᱝᱠᱟᱱᱟᱜ ᱠᱚᱨᱮ ᱜᱮ ᱟᱞᱵᱚᱢ ᱠᱚᱫᱚ ᱵᱟᱝᱟ ᱯᱷᱤᱞᱢ ᱠᱚᱫᱚ ᱠᱚ ᱥᱩᱴᱤᱝ ᱮᱫᱟ᱾ ᱚ ᱦᱚᱸ᱾ ᱦᱟᱱᱮ, ᱦᱟᱱᱮ, ᱦᱟᱱᱮ ᱴᱚᱯ᱾ ᱵᱟᱝ ᱫᱚ ᱚᱱᱟ ᱴᱚᱯ᱾ ᱴᱚᱯ᱾ ᱢᱟᱱᱮ ᱡᱚᱛᱚ ᱠᱷᱚᱱᱟᱜ ᱪᱮᱛᱟᱱ᱾ ᱪᱮᱛᱟᱱ, ᱚᱱᱟ ᱫᱚ ᱱᱟᱦᱟᱜ ᱴᱚᱯ ᱠᱚ ᱞᱟᱹᱭᱟ, ᱦᱮᱸ ᱪᱮ? ᱡᱚᱛᱚ ᱠᱷᱚᱱᱟᱜ ᱪᱮᱛᱟᱱ, ᱟᱵᱚ ᱥᱟᱱᱛᱟᱲ ᱛᱮ ᱡᱚᱛᱚ ᱠᱷᱚᱱᱟᱜ ᱪᱮᱛᱟᱱ᱾ ᱦᱚᱸ᱾ ᱚᱱᱟ ᱜᱮ ᱱᱟᱦᱟᱜ ᱤᱝᱞᱤᱥ ᱛᱮ ᱱᱚᱣᱟ ᱫᱚ ᱴᱚᱯ᱾ ᱯᱚᱱᱰᱤᱛ ᱵᱟᱹᱵᱩ ᱫᱟᱹᱛᱟᱹᱱᱤᱜ ᱠᱟᱱᱟ ᱱᱟᱦᱟᱜ, ᱫᱟᱹᱛᱟᱹᱱᱤ ᱦᱩᱭ ᱞᱮᱱᱠᱷᱟᱱ ᱜᱮ ᱱᱟᱦᱟᱜ᱾ ᱴᱷᱤᱠ ᱜᱮᱭᱟ ᱛᱚᱵᱮ, ᱟᱫᱚ ᱡᱚᱵᱮ ᱵᱟᱲᱟ ᱯᱩᱨᱪᱟᱹᱜ ᱟᱞᱮ᱾ ᱦᱳᱭ᱾ ᱟᱨ ᱛᱟᱵᱚᱱ ᱱᱤᱛᱚᱜ ᱫᱚ ᱯᱩᱨᱟᱹ ᱯᱷᱨᱮᱥ ᱩᱛᱟᱹᱨ ᱦᱩᱭᱱᱟ᱾ ᱯᱩᱨᱟᱹ ᱩᱢ ᱦᱩᱭ ᱠᱚᱢᱯᱞᱤᱴ᱾ ᱛᱩᱯᱩ ᱠᱚᱢᱯᱞᱤᱴ᱾ ᱟᱨ ᱱᱤᱛᱚᱜ ᱱᱟᱦᱟᱜ ᱤᱧ ᱫᱮᱠᱷᱟᱣ ᱟᱯᱮ ᱛᱟᱵᱚᱱᱟ ᱱᱟᱦᱟᱜ, ᱚᱱᱟ ᱪᱮᱫ ᱞᱮᱠᱟ ᱨᱤᱥᱚᱨᱴ ᱢᱮᱱᱟᱜᱼᱟ ᱟᱨ ᱪᱮᱫ ᱞᱮᱠᱟ ᱱᱟᱦᱟᱜ ᱦᱚᱲ ᱠᱚ ᱦᱤᱡᱩᱜ ᱠᱟᱱᱟ ᱱᱟᱦᱟᱜ᱾ ᱚᱸᱰᱮ ᱢᱤᱫᱴᱟᱝ ᱜᱟᱹᱰᱤ ᱪᱟᱞᱟᱣᱮᱱᱟ᱾ ᱟᱹᱰᱤ ᱜᱟᱱ ᱜᱟᱹᱰᱤ᱾ ᱱᱤᱛᱚᱜ ᱢᱟ ᱴᱟᱭᱤᱢ ᱱᱚᱜᱼᱚᱭ 9ᱴᱟ ᱜᱟᱱ ᱜᱮ ᱦᱩᱭᱩᱜ ᱠᱟᱱᱟ, 9ᱴᱟ, 9:30᱾ ᱥᱮᱛᱟᱜ ᱠᱷᱚᱱ᱾ ᱨᱤᱥᱚᱨᱴ ᱯᱩᱨᱟᱹ ᱵᱷᱤᱲ ᱜᱮᱭᱟ᱾ ᱟᱹᱰᱤ ᱠᱚᱰᱨᱟ ᱢᱮᱱᱟᱜᱼᱟ ᱨᱤᱥᱚᱨᱴ, ᱟᱹᱰᱤ ᱛᱟᱡᱟ ᱠᱚ ᱵᱮᱱᱟᱣ ᱟᱠᱟᱫᱼᱟ ᱥᱮ᱾ ᱚᱠᱟ ᱞᱮᱠᱟᱱ ᱨᱤᱥᱚᱨᱴ ᱠᱟᱱᱟ? ᱡᱟᱦᱟᱸᱭ ᱠᱚ ᱡᱩᱫᱤ ᱦᱤᱡᱩᱜ ᱥᱟᱱᱟ ᱯᱮᱭᱟ, ᱦᱤᱡᱩᱜ ᱛᱟᱵᱚᱱ ᱯᱮ᱾ ᱯᱩᱨᱩᱞᱤᱭᱟᱹ ᱰᱤᱥᱴᱨᱤᱠᱴ ᱨᱮ ᱯᱟᱲᱟᱜᱼᱟ ᱱᱚᱣᱟ ᱫᱚ᱾ ᱦᱳᱭ᱾ ᱢᱩᱨᱜᱩᱢᱟ᱾ ᱦᱳᱭ᱾ ᱢᱩᱨᱜᱩᱢᱟ᱾ ᱢᱟᱱᱮ ᱟᱡᱚᱫᱤᱭᱟᱹ ᱵᱩᱨᱩ ᱡᱟᱯᱟᱜ ᱡᱟᱯᱟᱜ ᱜᱮ᱾ ᱦᱳᱭ, ᱱᱚᱣᱟ᱾ ᱱᱚᱛᱮ ᱞᱟᱛᱟᱨ᱾ ᱟᱫᱚ ᱢᱩᱪᱟᱹᱫ ᱵᱮᱲᱟ ᱨᱮᱱᱟᱜ ᱱᱚᱜᱼᱚ ᱱᱚᱝᱠᱟ ᱵᱚᱱ ᱧᱮᱞ ᱧᱚᱜᱮᱜᱼᱟ᱾ ᱱᱚᱜᱼᱚ ᱱᱚᱝᱠᱟ ᱛᱟᱵᱚᱱ᱾ ᱚᱱᱠᱟ ᱛᱟᱵᱚᱱ ᱢᱮᱱᱟᱜᱼᱟ ᱤᱭᱟᱹ ᱫᱚ᱾ ᱰᱮᱢ ᱛᱟᱵᱚ ᱫᱚ ᱱᱟᱦᱟᱜ, ᱦᱮᱸ ᱪᱮ? ᱛᱩᱯᱩ ᱠᱚᱢᱯᱞᱤᱴ᱾ ᱵᱟᱭ ᱡᱟᱶᱟᱭ᱾ ᱟᱨ ᱱᱚᱛᱮ ᱨᱮ ᱜᱚᱢᱠᱮ ᱛᱟᱵᱚᱱ ᱱᱩᱭ ᱢᱤᱫᱴᱟᱝ, ᱱᱩᱭ ᱱᱟᱦᱟᱜ, ᱱᱩᱠᱩ ᱱᱟᱦᱟᱜ ᱟᱹᱜᱩ ᱨᱮᱱᱟᱜ ᱱᱚᱰᱮ ᱠᱚ ᱜᱚᱲᱚᱣᱟᱫ ᱵᱚᱱ ᱛᱟᱦᱮᱸᱫ ᱱᱚᱰᱮ ᱥᱮᱴᱮᱨ ᱞᱟᱹᱜᱤᱫ᱾ ᱯᱩᱨᱟᱹ᱾ ᱦᱳᱭ᱾ ᱟᱨ ᱜᱚᱢᱠᱮ ᱠᱟᱹᱴᱤᱡ ᱩᱯᱨᱩᱢ ᱧᱚᱜ ᱞᱟᱹᱭ ᱧᱚᱜ ᱛᱟᱵᱤᱱ ᱠᱟᱹᱴᱤᱡ᱾ ᱟᱹᱞᱤᱧᱟᱜ ᱩᱯᱨᱩᱢ ᱫᱚ ᱦᱩᱭᱩᱜ ᱠᱟᱱ ᱛᱟᱹᱞᱤᱧᱟ ᱠᱮ ᱥᱤ ᱥᱚᱨᱮᱱ᱾ ᱦᱳᱭ, ᱮᱠᱫᱚᱢ ᱪᱮᱫ ᱠᱚ ᱢᱮᱛᱟᱜᱼᱟ, ᱵᱟᱹᱨᱩᱣᱟ ᱠᱚᱪᱟ᱾ ᱵᱟᱹᱨᱩᱣᱟ ᱠᱚᱪᱟ᱾ ᱦᱮᱸ᱾ ᱟᱨ ᱛᱮᱵᱚᱱ ᱱᱟᱦᱟᱜ ᱱᱚᱰᱮ ᱱᱟᱦᱟᱜ ᱢᱤᱫᱴᱟᱝ ᱵᱮᱥᱴ ᱵᱷᱤᱭᱩ ᱯᱚᱭᱮᱱᱴ ᱠᱟᱱᱟ ᱱᱟᱦᱟᱜ ᱱᱚᱜᱼᱚ ᱱᱚᱰᱮ ᱱᱟᱦᱟᱜ, ᱡᱟᱦᱟᱸ ᱨᱮ ᱚᱱᱟ ᱴᱚᱯ ᱢᱮᱱᱟᱜ ᱫᱚ ᱱᱚᱰᱮ, ᱡᱟᱦᱟᱸ ᱞᱮᱠᱟᱛᱮ ᱱᱟᱦᱟᱜ ᱞᱮ ᱦᱮᱡ ᱟᱠᱟᱱᱟ᱾ ᱯᱚᱱᱰᱤᱛ ᱵᱟᱹᱵᱩ ᱛᱟᱠᱚ ᱠᱚ ᱢᱟᱲᱟᱝ ᱠᱟᱱᱟ ᱟᱨ ᱱᱚᱛᱮ ᱱᱟᱦᱟᱜ ᱡᱟᱶᱟᱭ ᱛᱟᱹᱠᱤᱱ ᱢᱮᱱᱟᱜ ᱠᱤᱱᱟ᱾ ᱯᱩᱨᱟᱹ ᱟᱹᱰᱤ ᱞᱚᱵᱽ ᱜᱮ ᱵᱷᱟᱹᱭ᱾ ᱱᱚᱰᱮ ᱱᱟᱦᱟᱜ ᱪᱟ ᱠᱚ ᱱᱟᱦᱟᱜ ᱞᱮ ᱧᱩ ᱠᱟᱜᱼᱟ ᱮᱱᱟᱝ ᱥᱮᱛᱟᱜ ᱨᱮ, ᱟᱨ ᱱᱤᱛᱚᱜ ᱫᱚ ᱱᱟᱦᱟᱜ ᱵᱟᱞᱮ ᱧᱩᱭᱟ ᱯᱟᱞᱮ ᱱᱟᱦᱟᱜ ᱱᱚᱰᱮ ᱫᱚ᱾ ᱟᱨ ᱱᱚᱰᱮ ᱱᱟᱦᱟᱜ ᱵᱷᱤᱭᱩ ᱯᱚᱭᱮᱱᱴ ᱱᱟᱦᱟᱜ ᱢᱮᱱᱟᱜᱼᱟ ᱦᱟᱱᱛᱮ ᱨᱮ᱾ ᱱᱚᱰᱮ ᱠᱷᱚᱱᱟᱜ ᱜᱮ ᱪᱮᱦᱨᱟ ᱜᱮ ᱧᱮᱞᱚᱜᱼᱟ ᱱᱚᱛᱮ, ᱦᱟᱱᱛᱮ ᱛᱟᱵᱚᱱ ᱪᱮᱛᱟᱱ ᱧᱚᱜ ᱜᱮᱭᱟ ᱱᱚᱰᱮ ᱫᱚ᱾ ᱟᱨ ᱱᱚᱰᱮ ᱫᱚ ᱱᱟᱦᱟᱜ ᱢᱩᱨᱩᱫ ᱵᱟᱦᱟ ᱨᱮᱱᱟᱜ ᱢᱟᱞᱟ ᱠᱚ ᱜᱟᱞᱟᱝᱮᱜᱼᱟ᱾ ᱟᱨ ᱱᱚᱣᱟ ᱫᱚ ᱢᱩᱨᱩᱫ ᱵᱟᱦᱟ ᱨᱟᱥᱟ ᱠᱟᱱᱟ ᱥᱮ ᱪᱮᱫ? ᱵᱟᱝ, ᱵᱟᱝ, ᱚᱱᱮ ᱫᱚ ᱤᱭᱟᱹ ᱜᱟᱱᱱᱟ᱾ ᱜᱟᱱᱱᱟ ᱠᱟ ᱡᱩᱥ᱾ ᱢᱟᱱᱮ ᱜᱟᱞᱟᱝ ᱢᱟᱞᱟ ᱠᱚ ᱟᱹᱠᱷᱨᱤᱧᱮᱜᱼᱟ 25 ᱴᱟᱠᱟ ᱫᱟᱢ᱾ ᱥᱟᱠᱷᱟ ᱛᱟᱵᱚᱱ ᱫᱚ ᱱᱚᱝᱠᱟ ᱛᱮ ᱩᱰᱩᱠᱚᱜᱼᱟ ᱯᱟᱞᱮ, ᱦᱟᱱᱛᱮ ᱱᱟᱦᱟᱜ ᱜᱟᱰᱟ ᱢᱮᱱᱟᱜᱼᱟ ᱦᱟᱱᱛᱮ ᱛᱟᱵᱚᱱ᱾ ᱟᱪᱪᱷᱟ, ᱱᱚᱜᱼᱚ ᱱᱚᱝᱠᱟ ᱛᱮ ᱩᱰᱩᱠᱚᱜᱼᱟ, ᱱᱚᱝᱠᱟ ᱛᱮ᱾ ᱱᱚᱰᱮ ᱱᱟᱦᱟᱜ ᱫᱟᱜ ᱠᱚ ᱵᱟᱹᱲᱛᱤ ᱞᱮᱱᱠᱷᱟᱱ ᱱᱚᱝᱠᱟ ᱛᱮ ᱩᱰᱩᱠᱚᱜᱼᱟ, ᱮᱠᱫᱚᱢ ᱱᱚᱝᱠᱟ ᱛᱮ ᱮᱠᱫᱚᱢ ᱦᱟᱱᱮ ᱥᱟᱺᱜᱤᱧ ᱨᱮ ᱛᱟᱵᱚᱱ ᱯᱚᱞᱚ ᱞᱮᱠᱟ ᱧᱮᱞᱚᱜ ᱠᱟᱱ ᱫᱚ ᱚᱸᱰᱮ᱾ ᱟᱫᱚ ᱱᱚᱜᱼᱚ ᱱᱟ ᱱᱟᱦᱟᱜ, ᱱᱚᱣᱟ ᱫᱚ ᱜᱚᱵᱷᱚᱨᱱᱢᱮᱱᱴ ᱨᱤᱥᱳᱨᱴ ᱠᱟᱱᱟ, ᱦᱮᱸ ᱪᱮ, ᱱᱚᱣᱟ ᱰᱮᱢ ᱟᱲᱮ ᱨᱮ, ᱰᱮᱢ ᱥᱩᱨ ᱨᱮ᱾ ᱟᱫᱚ ᱱᱚᱰᱮ ᱱᱟᱦᱟᱜ ᱡᱟᱶᱟᱭ, ᱪᱮᱞᱮ ᱡᱟᱶᱟᱭ ᱧᱮᱞ ᱪᱟᱵᱟ ᱠᱮᱜᱼᱟ ᱵᱤᱱ? ᱦᱚᱸ, ᱟᱹᱞᱤᱧ ᱱᱚᱰᱮ ᱦᱚᱸ ᱴᱚᱯ ᱟᱫᱚ ᱨᱮᱜᱮ ᱡᱟᱶᱟᱭ ᱫᱚ ᱴᱚᱯ ᱨᱮᱜᱮ ᱛᱟᱦᱮᱱ ᱠᱟᱱᱟᱭ ᱮᱠᱫᱚᱢ᱾ ᱦᱟᱸᱰᱮ ᱞᱤᱧ ᱫᱮᱡ ᱮᱱᱟ, ᱚᱱᱟ ᱧᱮᱞ ᱵᱤᱱ ᱥᱮ, ᱚᱱᱟ ᱪᱮᱫ ᱠᱚ ᱢᱮᱱᱟᱜᱼᱟ, ᱚᱱᱮ ᱚᱸᱰᱮ ᱫᱮᱠᱷᱟᱣ ᱵᱤᱱ ᱥᱮ᱾ ᱚᱱᱮ ᱚᱱᱟ ᱨᱮ, ᱚᱱᱮ ᱚᱱᱟ, ᱚᱱᱮ ᱚᱱᱟ, ᱚᱸᱰᱮ ᱞᱤᱧ ᱫᱮᱡ ᱞᱮᱱᱟ, ᱚᱸᱰᱮ᱾ ᱚᱸᱰᱮ ᱤᱧ ᱦᱚᱧ ᱫᱮᱡᱚᱜ ᱛᱟᱵᱚ, ᱦᱮᱸ ᱪᱮ? ᱚᱱᱟᱧ ᱫᱮᱠᱷᱟᱣ ᱟᱯᱮ ᱛᱟᱵᱚ ᱪᱮᱛᱟᱱ ᱠᱷᱚᱱᱟᱜ᱾ ᱫᱮᱡ ᱧᱚᱜᱚᱜ ᱵᱤᱱ᱾ ᱦᱳᱭ᱾ ᱱᱚᱛᱮ ᱛᱟᱵᱚᱱ ᱟᱹᱰᱤ ᱪᱮᱦᱨᱟ ᱵᱷᱟᱹᱭ ᱨᱤᱥᱳᱨᱴ ᱠᱚ ᱵᱮᱱᱟᱣ ᱠᱟᱜᱼᱟ᱾ ᱱᱚᱣᱟ ᱫᱚ ᱨᱮᱡᱤᱥᱴᱨᱮᱥᱚᱱ ᱦᱩᱭᱩᱜᱼᱟ ᱚᱱᱞᱟᱭᱤᱱ ᱠᱚᱛᱮ ᱱᱟᱦᱟᱜ ᱯᱟᱞᱮ᱾ ᱟᱹᱰᱤ ᱪᱮᱦᱨᱟ ᱢᱮᱱᱟᱜᱼᱟ᱾ ᱵᱟᱯᱟ, ᱟᱥᱚ᱾ ᱟᱨ ᱱᱚᱣᱟ ᱥᱩᱨ ᱨᱮᱜᱮ ᱱᱟᱦᱟᱜ ᱚᱱᱟ ᱵᱩᱨᱩ ᱢᱮᱱᱟᱜᱼᱟ, ᱟᱹᱰᱤ ᱪᱮᱦᱨᱟ ᱧᱮᱞᱚᱜ ᱠᱟᱱ ᱛᱟᱵᱚ ᱵᱷᱟᱹᱭ᱾ ᱱᱚᱰᱮ ᱱᱟᱦᱟᱜ ᱞᱤᱧ ᱫᱮᱡᱚᱜᱼᱟ ᱵᱟᱯᱟ ᱛᱟᱹᱞᱤᱧ᱾ ᱟᱨ ᱱᱚᱰᱮ ᱟᱹᱰᱤ ᱢᱟᱨᱟᱝ ᱡᱮᱱᱟᱨᱮᱴᱚᱨ ᱠᱚ ᱫᱚᱦᱚ ᱠᱟᱜᱼᱟ ᱵᱷᱟᱹᱭ, ᱢᱟᱨᱟᱝ ᱩᱛᱟᱹᱨᱟᱜ᱾ ᱱᱚᱰᱮ ᱢᱟᱨᱟᱝ ᱩᱛᱟᱹᱨᱟᱜ ᱠᱤᱨᱞᱳᱥᱠᱟᱨ ᱨᱮᱱᱟᱜ, ᱟᱨ ᱱᱚᱰᱮ ᱡᱮᱠᱥᱚᱱ, ᱢᱟᱨᱟᱝ ᱢᱟᱨᱟᱝ ᱡᱮᱱᱟᱨᱮᱴᱚᱨ ᱵᱷᱟᱹᱭ᱾ ᱱᱚᱰᱮ ᱱᱟᱦᱟᱜ ᱞᱤᱧ ᱫᱮᱡᱚᱜ ᱠᱟᱱᱟ ᱱᱤᱛᱚᱜ ᱫᱚ᱾ ᱯᱩᱨᱟᱹ ᱛᱟᱵᱚᱱ ᱱᱤᱛᱚᱜ ᱱᱟᱦᱟᱜ ᱞᱤᱧ ᱫᱮᱡᱚᱜ ᱞᱟᱹᱜᱤᱫ ᱱᱟ, ᱵᱟᱯᱟ ᱛᱟᱹᱞᱤᱧ, ᱵᱟᱯᱟ ᱛᱟᱭᱚᱢ ᱥᱮᱫ ᱨᱮ ᱢᱮᱱᱟᱭᱟ᱾ ᱚᱱᱠᱟ ᱛᱟᱵᱚᱱ ᱯᱩᱨᱟᱹ ᱚᱱᱟ ᱱᱟᱦᱟᱜ ᱞᱤᱧ ᱫᱮᱡᱚᱜ ᱞᱟᱹᱜᱤᱫ ᱱᱤᱛᱚᱜ ᱫᱚ᱾ ᱯᱩᱨᱟᱹ ᱟᱹᱰᱤ ᱠᱷᱟᱛᱨᱟ ᱵᱷᱟᱹᱭ᱾ ᱯᱩᱨᱟᱹ ᱟᱹᱰᱤ ᱞᱮᱜᱮᱢ ᱞᱮᱜᱮᱢ ᱞᱤᱧ ᱫᱮᱡᱚᱜ ᱠᱟᱱᱟ, ᱯᱩᱨᱟᱹ ᱨᱟᱹᱥᱠᱟᱹ ᱜᱮ ᱵᱩᱡᱷᱟᱹᱜ ᱠᱟᱱᱟ᱾ ᱫᱮᱡ ᱦᱚᱸ, ᱤᱧ ᱫᱚ ᱫᱮᱡᱚᱜ ᱫᱚ ᱟᱹᱰᱤ ᱨᱟᱹᱥᱠᱟᱹᱧ ᱵᱩᱡᱷᱟᱹᱣᱟ᱾ ᱟᱨ ᱫᱮᱡ ᱦᱩᱭ ᱞᱮᱱᱠᱷᱟᱱᱤᱧ ᱟᱫᱚ ᱟᱬᱜᱚᱱ ᱫᱚ ᱵᱟᱝ ᱥᱟᱱᱟᱧᱟ᱾ ᱟᱹᱰᱤ ᱢᱟᱱᱮ ᱠᱷᱟᱨᱟᱯ ᱟᱹᱰᱤ ᱵᱩᱡᱷᱟᱹᱣ ᱫᱷᱟᱹᱵᱤᱡ ᱵᱟᱝ ᱟᱬᱜᱚ ᱥᱟᱱᱟᱧᱟ᱾ ᱯᱩᱨᱟᱹ ᱫᱮᱡ ᱫᱚ ᱩᱱᱟᱹᱜ ᱪᱚᱨᱚᱠ ᱵᱩᱡᱷᱟᱹᱜᱼᱟ, ᱳᱦ᱾ ᱟᱫᱚ ᱫᱮᱡ ᱫᱮᱡ ᱛᱮ ᱢᱩᱪᱟᱹᱫ ᱨᱮ ᱠᱷᱟᱨᱟᱯ ᱵᱩᱡᱷᱟᱹᱜᱼᱟ, ᱞᱟᱸᱜᱟ ᱛᱮ ᱠᱷᱟᱨᱟᱯ ᱵᱩᱡᱷᱟᱹᱜᱼᱟ ᱢᱩᱪᱟᱹᱫ ᱨᱮ᱾ ᱟᱫᱚ ᱚᱱᱟ ᱞᱟᱸᱜᱟ ᱛᱮ ᱠᱷᱟᱨᱟᱯ ᱟᱹᱣᱨᱤᱧ ᱵᱩᱡᱷᱟᱹᱣ ᱵᱷᱳᱨ ᱫᱚ ᱱᱟᱜ ᱵᱟᱝ ᱟᱬᱜᱚᱱ ᱥᱟᱱᱟᱧᱟ᱾ ᱚᱱᱠᱟ ᱛᱟᱵᱚᱱ ᱯᱩᱨᱟᱹ ᱴᱚᱯ ᱱᱟᱜ ᱞᱤᱧ ᱥᱮᱴᱮᱨ ᱜᱚᱫᱚᱜ ᱠᱟᱱᱟ᱾ ᱵᱟᱯᱟ ᱛᱟᱹᱞᱤᱧ, ᱵᱟᱯᱟ ᱢᱮᱱᱟᱭ ᱜᱮᱭᱟ ᱱᱟᱦᱟᱜ ᱤᱧ ᱥᱟᱶ ᱨᱮ᱾ ᱚᱱᱟ ᱦᱩᱭᱩᱜ ᱠᱟᱱᱟ ᱴᱚᱯ᱾ ᱞᱟᱸᱜᱟ ᱜᱚᱫ ᱱᱟᱹᱧ ᱵᱷᱟᱹᱭ᱾ ᱵᱟᱯᱟ, କେମିତି ଲାଗିଲା? ଏଠି ଗୋଟେ ଫଟୋ ହେଇଯାଉ ଟପ୍ ଉପରେ। ହଁ। ଇଆଡ଼େ, ଇଆଡ଼େ ପାହାଡ଼ଟା ଅଛି। ᱯᱷᱳᱴᱳ ᱠᱚᱨᱫᱮᱵᱟ᱾ ᱦᱮᱸ, ᱚᱱᱛᱮ ᱛᱟᱵᱚᱱ ᱧᱮᱞ ᱯᱮ, ᱛᱤᱱᱟᱹᱜ ᱪᱮᱦᱨᱟ ᱧᱮᱞᱚᱜ ᱠᱟᱱᱟ ᱵᱷᱟᱹᱭ᱾ ᱯᱩᱨᱟᱹ ᱜᱚᱴᱟ ᱫᱷᱟᱨᱮ ᱱᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱯᱩᱨᱟᱹ ᱟᱹᱰᱤ ᱥᱤᱵᱤᱞ ᱜᱮ, ᱟᱹᱰᱤ ᱞᱚᱵᱽ ᱜᱮ ᱧᱮᱞᱚᱜ ᱠᱟᱱᱟ ᱵᱷᱟᱹᱭ᱾ ᱵᱟᱯᱟ, ᱚᱱᱠᱟᱱ ᱯᱞᱮᱥ ᱫᱚ, ᱱᱚᱣᱟ ᱫᱚ ᱥᱚᱨᱠᱟᱨᱤ ᱨᱮᱥᱚᱨᱴ ᱠᱟᱱᱟ ᱥᱮ, ᱚᱱᱟᱛᱮ ᱱᱟᱦᱟᱜ ᱱᱚᱰᱮ ᱫᱚᱠᱚ ᱵᱚᱞᱚ ᱦᱚᱪᱚ ᱟᱠᱟᱫ ᱞᱮᱭᱟ, ᱵᱟᱝᱠᱷᱟᱱ ᱮᱴᱟᱜ ᱠᱚᱨᱮ ᱫᱚ ᱵᱟᱠᱚ ᱵᱚᱞᱚ ᱦᱚᱪᱚᱣᱟᱜᱼᱟ᱾ ᱟᱨ ᱰᱮᱢ ᱛᱟᱵᱚ ᱫᱚ ᱱᱟᱦᱟᱜ ᱱᱟᱛᱮ ᱨᱮ ᱢᱮᱱᱟᱜᱼᱟ, ᱱᱚᱜᱼᱚ ᱱᱚᱛᱮ ᱨᱮ᱾ ᱦᱮᱸ, ᱚᱱᱛᱮ ᱨᱮ ᱵᱩᱨᱩ ᱛᱟᱵᱚᱱ ᱚᱱᱮ᱾ ᱟᱨ ᱱᱚᱣᱟ ᱪᱮᱛᱟᱱ ᱠᱷᱚᱱᱟᱜ ᱜᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ᱾ ᱱᱚᱣᱟ ᱫᱚ ᱱᱟᱦᱟᱜ ᱯᱟᱵᱽᱞᱤᱠᱟᱜ ᱚᱲᱟᱜ ᱠᱟᱱᱟ, ᱱᱚᱰᱮ ᱡᱟᱦᱟᱸ ᱧᱮᱞᱚᱜ ᱠᱟᱱ ᱫᱚ, ᱱᱚᱣᱟ ᱫᱚ ᱯᱟᱵᱽᱞᱤᱠᱟᱜ ᱚᱲᱟᱜ ᱠᱟᱱᱟ᱾ ᱱᱚᱰᱮ ᱠᱷᱚᱱᱟᱜ ᱱᱟᱦᱟᱜ ᱡᱟᱦᱟᱸ ᱥᱟᱺᱜᱤᱧ ᱧᱚᱜ ᱨᱮ ᱡᱟᱦᱟᱸ ᱧᱮᱞᱚᱜ ᱠᱟᱱᱟ ᱱᱟᱦᱟᱜ ᱛᱟᱵᱚᱱ, ᱚᱱᱮ ᱚᱸᱰᱮ, ᱚᱱᱟ ᱠᱚᱫᱚ ᱱᱟᱦᱟᱜ ᱨᱤᱥᱳᱨᱴ ᱠᱟᱱᱟ, ᱠᱷᱟᱹᱞᱤ ᱨᱤᱥᱳᱨᱴ᱾ ᱯᱩᱨᱟᱹ ᱚᱱᱠᱟᱛᱮ ᱢᱮᱱᱟᱜᱼᱟ, ᱚᱱᱠᱟᱛᱮ ᱯᱩᱨᱟᱹ ᱦᱟᱱᱛᱮ ᱦᱟᱱᱮ ᱚᱸᱰᱮ ᱧᱮᱞ ᱛᱟᱵᱚᱱ ᱯᱮ ᱯᱩᱨᱟᱹ VIP resort. ᱱᱚᱜᱼᱚ ᱱᱚᱣᱟ ᱠᱚᱨᱮ ᱱᱟᱦᱟᱜ VIP resort ᱠᱟᱱ ᱜᱮᱭᱟ ᱱᱚᱣᱟ ᱠᱚᱦᱚᱸ᱾ ᱟᱨ ᱛᱟᱵᱚᱱ ᱧᱮᱞ ᱯᱮ, ᱦᱟᱱᱠᱤᱱ ᱵᱟᱨ ᱦᱚᱲ ᱯᱩᱨᱟᱹ ᱴᱚᱯ ᱪᱮᱛᱟᱱ ᱨᱮᱠᱤᱱ ᱛᱟᱦᱮᱸ ᱠᱟᱱᱟ ᱵᱷᱟᱹᱭ, ᱟᱬᱜᱚᱱ ᱠᱟᱱᱟ ᱠᱤᱱ᱾ ᱚᱱᱟ ᱵᱩᱨᱩ ᱪᱮᱛᱟᱱ ᱨᱮᱠᱤᱱ ᱫᱮᱡ ᱞᱮᱱᱟ ᱚᱸᱰᱮ᱾ ᱯᱩᱨᱟᱹ ᱦᱟᱱᱠᱤᱱ ᱛᱟᱨᱟ᱾ ᱟᱫᱚ ᱵᱚᱱ ᱱᱟᱦᱟᱜ ᱠᱚᱱᱴᱤᱱᱤᱭᱩ ᱵᱞᱚᱜ ᱱᱟᱦᱟᱜ ᱵᱟᱹᱧ ᱵᱮᱱᱟᱣ ᱫᱟᱲᱮᱭᱟᱜ ᱠᱟᱱᱟ ᱪᱮ᱾ ᱟᱫᱚ ᱛᱮᱦᱮᱧ ᱫᱚ ᱱᱟᱦᱟᱜ ᱞᱮ ᱯᱨᱳᱜᱨᱟᱢ ᱠᱮᱜᱼᱟ ᱱᱚᱣᱟ ᱫᱚ ᱵᱟᱹᱨᱩᱣᱟ ᱠᱚᱪᱟ, ᱵᱟᱹᱨᱩᱣᱟ ᱠᱚᱪᱟ ᱞᱮ ᱯᱨᱳᱜᱨᱟᱢ ᱠᱮᱜᱼᱟ᱾ ᱟᱨ ᱚᱱᱟ ᱢᱟᱲᱟᱝ ᱛᱮ ᱱᱟᱦᱟᱜ ᱞᱮ ᱯᱨᱳᱜᱨᱟᱢ ᱟᱠᱟᱜᱼᱟ, ᱯᱨᱚᱛᱷᱚᱢ ᱞᱮ ᱥᱴᱟᱨᱴ ᱟᱠᱟᱜᱼᱟ ᱤᱭᱟᱹ ᱨᱮ, ᱜᱚᱡᱟᱥᱤᱢᱩᱞ᱾ ᱜᱚᱡᱟᱥᱤᱢᱩᱞ ᱠᱷᱚᱱᱟᱜ ᱞᱮ ᱪᱟᱞᱟᱣᱮᱱᱟ, ᱜᱚᱡᱟᱥᱤᱢᱩᱞ ᱠᱷᱚᱱᱟᱜ ᱞᱮ ᱪᱟᱞᱟᱣᱮᱱᱟ ᱠᱷᱟᱴᱨᱟᱝᱜᱟ᱾ ᱟᱫᱚ ᱠᱷᱟᱴᱨᱟᱝᱜᱟ ᱨᱮᱜᱮ ᱱᱟᱦᱟᱜ ᱠᱟᱹᱴᱤᱡ ᱤᱧ ᱵᱞᱚᱜ ᱧᱚᱜ ᱠᱟᱜᱼᱟ᱾ ᱚᱸᱰᱮ ᱛᱟᱵᱚᱱ ᱱᱟᱦᱟᱜ ᱦᱟᱹᱠᱩ ᱠᱟᱹᱴᱤᱡ ᱞᱮ ᱥᱟᱵ ᱵᱟᱲᱟ ᱠᱮᱫ ᱠᱚᱣᱟ, ᱦᱮᱸ ᱪᱮ᱾ ᱟᱫᱚ ᱚᱱᱟ ᱠᱟᱹᱴᱤᱡ ᱵᱚᱱ ᱧᱮᱞ ᱧᱚᱜ ᱞᱮᱠᱚ ᱜᱮ᱾ ᱱᱚᱛᱮ ᱨᱮ ᱱᱟᱦᱟᱜ ᱴᱷᱟᱹᱠᱩᱨ ᱛᱮᱧᱟᱝ ᱟᱨ ᱠᱤᱥᱟᱱ ᱡᱟᱶᱟᱭ ᱱᱟᱦᱟᱜ ᱠᱤᱱ ᱯᱟᱭᱨᱟᱜ ᱠᱟᱱᱟ᱾ ᱟᱨ ᱦᱟᱱᱛᱮ ᱨᱮ ᱱᱟᱦᱟᱜ ᱵᱚᱭᱦᱟ ᱛᱟᱵᱚᱱᱮ ᱪᱮᱫ ᱞᱤᱧ ᱪᱟᱯᱟᱫᱮᱫ ᱛᱟᱵᱚᱱᱟ ᱱᱟᱦᱟᱜ, ᱦᱮᱸ ᱪᱮ᱾ ᱦᱟᱱᱮ ᱦᱟᱱᱟ ᱫᱷᱟᱨᱮ ᱱᱟᱦᱟᱜ ᱪᱟᱯᱟᱫᱮᱜᱼᱟ ᱦᱟᱹᱱᱤ᱾ ᱱᱤᱭᱟᱹ ᱦᱟᱱᱛᱮ ᱛᱟᱵᱚᱱ᱾ ᱪᱟᱯᱟᱫ ᱠᱮᱜᱼᱟᱭ᱾ ᱟᱫᱚ ᱱᱟᱦᱟᱜ ᱱᱤᱛᱚᱜ ᱫᱚ ᱱᱟᱦᱟᱜ ᱢᱤᱫᱴᱟᱝ ᱮ ᱯᱟᱲᱟᱣ ᱟᱠᱟᱱᱟ, ᱩᱱᱤ ᱫᱚ ᱱᱟᱦᱟᱜ ᱤᱧᱟᱹᱜ ᱡᱟᱸᱜᱟ ᱞᱟᱛᱟᱨ ᱨᱮ ᱢᱮᱱᱟᱭᱟ᱾ ᱱᱚᱰᱮ ᱱᱟᱦᱟᱜ ᱤᱧ ᱞᱮᱵᱮᱫ ᱟᱠᱟᱫᱮᱭᱟ, ᱦᱮᱸ ᱪᱮ᱾ ᱩᱛᱟᱹᱨᱟᱱ, ᱩᱛᱟᱹᱨᱟᱱ ᱛᱟᱵᱚᱱ, ᱩᱛᱟᱹᱨᱟᱱ᱾ ᱟᱫᱚ ᱱᱚᱰᱮ ᱫᱚ ᱱᱟᱦᱟᱜ ᱞᱮ ᱨᱟᱠᱟᱵ ᱦᱩᱭ ᱟᱠᱟᱜᱼᱟ, ᱛᱟᱨᱯᱚᱨᱮ ᱱᱟᱦᱟᱜ ᱟᱨᱦᱚᱸ ᱢᱤᱫᱴᱮᱱ ᱱᱟᱦᱟᱜ ᱞᱮ ᱪᱟᱯᱟᱫ ᱞᱟᱹᱜᱤᱫ ᱱᱟᱦᱟᱜ᱾ ᱚᱠᱟ ᱥᱮᱫ ᱵᱚᱱ ᱪᱟᱯᱟᱫᱟ ᱜᱚ? ᱟᱹᱵᱤᱱ ᱦᱟᱱᱠᱟᱛᱮ ᱯᱟᱭᱨᱟᱜ ᱵᱤᱱ, ᱦᱟᱱᱠᱟᱛᱮ᱾ ᱦᱳᱭ, ᱟᱫᱚ ᱱᱟᱦᱟᱜ ᱛᱤᱱᱟᱹᱜ ᱱᱟᱦᱟᱜ ᱞᱮ ᱥᱟᱵᱮᱫ ᱠᱚᱣᱟ ᱱᱟᱦᱟᱜ, ᱚᱱᱟ ᱫᱚ ᱱᱟᱦᱟᱜ ᱢᱩᱪᱟᱹᱫ ᱨᱮ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱟᱫᱚ ᱱᱟᱦᱟᱜ ᱛᱟᱵᱚ ᱴᱳᱴᱟᱞ ᱱᱟᱦᱟᱜ ᱩᱱᱠᱩ ᱱᱟᱦᱟᱜ ᱞᱮ ᱯᱟᱲᱟᱣ ᱟᱠᱟᱫ ᱠᱚᱣᱟ᱾ ᱢᱤᱫᱴᱮᱱ ᱫᱚ ᱱᱟᱦᱟᱜ ᱟᱹᱰᱤ ᱢᱟᱨᱟᱝ ᱟᱭ ᱵᱷᱟᱹᱭ, ᱟᱨ ᱯᱮᱭᱟ ᱫᱚ ᱱᱟᱦᱟᱜ ᱠᱚ ᱠᱟᱹᱴᱤᱡ ᱠᱟᱹᱴᱤᱡ ᱜᱮᱭᱟ᱾ ᱪᱮᱫ ᱮ ᱞᱟᱹᱭᱮᱜᱼᱟ? ᱟᱨ ᱢᱤᱫᱴᱟᱝ ᱯᱩᱠᱷᱨᱤ ᱨᱮ ᱱᱟᱦᱟᱜ ᱪᱟᱯᱟᱫ ᱞᱮᱫᱟᱭ ᱛᱟᱵᱚᱱ ᱱᱩᱭ ᱵᱚᱭᱦᱟ, ᱱᱩᱭ ᱢᱤᱫᱴᱟᱝ ᱯᱟᱲᱟᱣ ᱟᱠᱟᱱᱟ᱾ ᱱᱚᱜᱼᱚ ᱱᱚᱝᱠᱟᱱ ᱠᱚ ᱱᱟᱦᱟᱜ ᱞᱮ ᱯᱟᱲᱟᱣ ᱟᱠᱟᱫ ᱠᱚᱣᱟ ᱱᱩᱠᱩ᱾ ᱟᱨ ᱦᱟᱱᱛᱮ ᱨᱮ ᱨᱚᱢᱮᱥ ᱥᱟᱨ ᱛᱟᱠᱚ ᱠᱚ ᱞᱟᱹᱭᱮᱫᱼᱟ, "ᱢᱟᱲᱟᱝ ᱥᱮᱫ ᱨᱮ ᱟᱠᱟ ᱧᱚᱜ ᱟᱞᱮ ᱢᱮ, ᱚᱱᱟ ᱟᱠᱟ ᱧᱮᱞ ᱛᱮᱜᱮ ᱞᱮ ᱡᱚᱢ ᱧᱚᱜᱟ᱾" ᱟᱨᱦᱚᱸ ᱢᱤᱫᱴᱟᱝ ᱟᱹᱜᱩ ᱩᱛᱟᱹᱨ ᱠᱮᱫᱮ᱾ ᱮ ᱵᱟᱵᱟ, ᱵᱟᱨᱭᱟ ᱢᱮᱱᱟᱜ ᱠᱤᱱᱟ ᱪᱮ? ᱫᱤᱫᱤ, ᱫᱤᱫᱤ, ᱥᱟᱢᱟᱝ ᱠᱤᱱᱟ, ᱫᱤᱫᱤ᱾ ᱱᱩᱜᱼᱩ ᱢᱤᱫᱴᱟᱝ ᱟᱨ ᱱᱩᱜᱼᱩ ᱢᱤᱫᱴᱟᱝ᱾ ᱯᱮᱨᱮᱡ ᱮᱱᱟ ᱠᱚ ᱵᱟᱹᱞᱴᱤ ᱦᱟᱱᱮ᱾ ᱟᱫᱚ ᱵᱮᱯᱟᱨ ᱫᱚ ᱱᱟᱦᱟᱜ ᱱᱚᱝᱠᱟᱭᱮᱱᱟ, ᱦᱮᱸ, ᱱᱤᱛᱚᱜ ᱢᱟ ᱴᱟᱭᱤᱢ ᱛᱟᱞᱮ ᱥᱚᱨᱴ ᱫᱷᱟᱨᱟ ᱜᱮᱭᱟ᱾ ᱟᱫᱚ ᱱᱚᱰᱮ ᱱᱟᱦᱟᱜ ᱤᱥᱤᱱ ᱵᱟᱲᱟ ᱛᱮᱫᱚ ᱱᱟᱦᱟᱜ ᱰᱮᱨᱤᱜᱼᱟ, ᱟᱫᱚ ᱚᱱᱟᱛᱮ ᱱᱟᱦᱟᱜ ᱯᱩᱨᱟᱹ ᱱᱚᱰᱮ ᱡᱟᱝ ᱱᱟᱦᱟᱜ ᱟᱹᱨᱩᱵ ᱠᱟᱛᱮ ᱱᱟᱦᱟᱜ ᱥᱟᱢᱵᱟᱣᱮᱫ ᱠᱚᱣᱟ ᱱᱟᱦᱟᱜ᱾ ᱟᱫᱚ ᱦᱟᱸᱰᱮ ᱱᱟᱦᱟᱜ ᱞᱮ ᱠᱚᱨᱟᱣ ᱠᱚᱣᱟ ᱱᱟᱦᱟᱜ, ᱦᱟᱸᱰᱮ ᱱᱟᱦᱟᱜ ᱞᱮ ᱡᱚᱢ ᱠᱚᱣᱟ᱾ ᱱᱮᱠᱥᱴ ᱯᱨᱳᱜᱨᱟᱢ ᱚᱠᱟᱨᱮ ᱚᱸᱰᱮ ᱡᱚᱢ ᱦᱩᱭᱱᱟ, ᱛᱟᱨᱯᱚᱨᱮ ᱵᱟᱹᱨᱩᱣᱟ ᱠᱚᱪᱟ ᱨᱮᱫᱚ ᱱᱟᱦᱟᱜ ᱱᱚᱣᱟ ᱫᱚ ᱢᱚᱬᱮᱭᱟᱜ ᱯᱨᱳᱜᱨᱟᱢ ᱠᱟᱱᱟ, ᱢᱟᱱᱮ ᱱᱚᱣᱟ ᱪᱮᱱ ᱨᱮᱱᱟᱜ ᱢᱚᱬᱮᱭᱟᱜ ᱯᱨᱳᱜᱨᱟᱢ ᱠᱟᱱᱟ ᱱᱟᱦᱟᱜ ᱛᱮᱦᱮᱧ ᱪᱟᱞᱟᱣ ᱧᱤᱫᱟᱹ ᱫᱚ᱾ ᱟᱨ ᱛᱮᱦᱮᱧ ᱡᱟᱦᱟᱸ ᱨᱮᱞᱮ ᱠᱚᱨᱟᱣᱟ ᱱᱟᱦᱟᱜ, ᱚᱱᱟ ᱫᱚ ᱪᱮᱫ ᱰᱟᱵᱷᱟ ᱥᱮ ᱞᱟᱵᱷᱟ ᱱᱟᱦᱟᱜ ᱵᱚᱞᱚᱨᱟᱢᱯᱩᱨ, ᱦᱮᱸ ᱪᱮ᱾ ᱟᱫᱚ ᱱᱟᱦᱟᱜ ᱱᱚᱰᱮ ᱠᱷᱚᱱᱟᱜ ᱫᱚᱞᱮ ᱩᱰᱩᱠᱚᱜ ᱠᱟᱱ ᱛᱟᱵᱚᱱᱟ ᱱᱤᱛᱚᱜ ᱫᱚ᱾ ᱟᱨ ᱱᱚᱣᱟ ᱛᱟᱵᱚ ᱫᱚ ᱱᱟᱦᱟᱜ ᱥᱤᱫᱩ ᱠᱟᱹᱱᱦᱩ ᱢᱤᱥᱚᱱ ᱠᱟᱱᱟ ᱱᱟᱦᱟᱜ, ᱦᱮᱸ ᱪᱮ᱾ ᱟᱫᱚ ᱱᱚᱰᱮ ᱫᱚ ᱱᱟᱦᱟᱜ ᱥᱤᱫᱩ ᱠᱟᱹᱱᱦᱩ ᱟᱨ ᱛᱤᱞᱠᱟᱹ ᱢᱟᱹᱡᱷᱤ ᱱᱟᱦᱟᱜ ᱯᱮᱭᱟ ᱥᱴᱮᱪᱩ ᱢᱮᱱᱟᱜ ᱠᱚᱣᱟ᱾ ᱟᱨ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱱᱮᱛᱟᱨ ᱦᱚᱸ ᱥᱤᱫᱩ ᱠᱟᱹᱱᱦᱩ ᱢᱤᱥᱚᱱ ᱠᱚ ᱚᱞ ᱟᱠᱟᱫᱼᱟ ᱱᱚᱰᱮ ᱵᱳᱨᱰ ᱨᱮ᱾ ᱟᱫᱚ ᱛᱟᱵᱚᱱ ᱱᱤᱛᱚᱜ ᱫᱚ ᱯᱩᱨᱟᱹ ᱯᱷᱟᱭᱱᱟᱞᱤ ᱱᱟᱦᱟᱜ ᱱᱤᱛᱚᱜ ᱫᱚ ᱟᱞᱮᱭᱟᱜ ᱯᱷᱤᱞᱰ ᱞᱮ ᱥᱮᱴᱮᱨ ᱟᱠᱟᱱᱟ᱾ ᱱᱚᱛᱮ ᱨᱮ ᱱᱟᱦᱟᱜ ᱯᱷᱤᱞᱰ ᱢᱮᱱᱟᱜ ᱛᱟᱞᱮ, ᱫᱟᱠᱟ ᱠᱚ ᱪᱚᱸᱫᱟ ᱪᱟᱹᱞᱩ ᱟᱠᱟᱱᱟ, ᱱᱚᱰᱮ ᱱᱟᱦᱟᱜ ᱫᱟᱠᱟ ᱠᱚᱞᱮ ᱡᱚᱢᱟ᱾ ᱟᱨ ᱱᱤᱛᱚᱜ ᱫᱚ ᱨᱩᱣᱟᱹᱲ ᱮᱱᱟᱞᱮ᱾ ᱟᱫᱚ ᱛᱮᱦᱮᱧ ᱡᱟᱦᱟᱸ ᱠᱷᱟᱹᱛᱤᱨ ᱱᱟᱦᱟᱜ ᱚᱸᱰᱮ ᱡᱟᱭᱜᱟ ᱞᱮ ᱪᱟᱞᱟᱣᱟ ᱧᱮᱧᱮᱞ, ᱱᱩᱠᱤᱱ ᱵᱚᱭᱦᱟ ᱛᱟᱹᱠᱤᱱ ᱫᱚᱠᱤᱱ ᱦᱩᱭᱩᱜ ᱠᱟᱱᱟ ᱱᱩᱠᱤᱱ᱾ ᱟᱨ ᱱᱩᱠᱤᱱ ᱫᱚ ᱱᱟᱦᱟᱜ ᱱᱚᱰᱮᱱ ᱠᱤᱱ ᱠᱩᱢᱩᱴ ᱵᱚᱭᱦᱟ ᱠᱟᱱᱟ ᱠᱤᱱ᱾ ᱟᱫᱚ ᱵᱚᱭᱦᱟ, ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱵᱤᱱᱚᱭ ᱵᱮᱥᱨᱟ, ᱟᱹᱛᱩ ᱦᱩᱭᱩᱜ ᱠᱟᱱ ᱛᱟᱹᱞᱤᱧᱟ ᱵᱚᱨᱣᱟ ᱠᱚᱪᱟ᱾ ᱟᱨ ᱵᱤᱱᱚᱭ ᱵᱮᱥᱨᱟ ᱱᱟᱦᱟᱜ ᱱᱩᱠᱤᱱ ᱫᱚ ᱧᱩᱛᱩᱢ ᱫᱚ, ᱟᱨ ᱵᱟᱨᱣᱟ ᱠᱚᱪᱟ ᱱᱟᱦᱟᱜ ᱛᱟᱹᱠᱤᱱ ᱱᱚᱰᱮ ᱚᱲᱟᱜ ᱫᱚ, ᱱᱚᱰᱮ ᱜᱮ ᱱᱟᱦᱟᱜ ᱞᱮ ᱡᱟᱛᱨᱟ ᱠᱮᱜᱼᱟ᱾ ᱦᱮᱸ᱾ ᱟᱫᱚ ᱱᱚᱰᱮ ᱢᱮᱢᱵᱚᱨ ᱠᱟᱱᱟ ᱠᱤᱱ, ᱱᱚᱜᱼᱚᱭ ᱱᱤᱛᱚᱜ ᱦᱚᱸ ᱱᱚᱣᱟ ᱤᱭᱟᱹ ᱠᱚ ᱢᱮᱱᱟᱜ ᱜᱮᱭᱟ, ᱟᱭᱰᱮᱱᱴᱤᱴᱤ ᱠᱟᱨᱰ ᱠᱚ᱾ ᱟᱫᱚ ᱡᱟᱭᱦᱳᱠ ᱵᱚᱭᱦᱟ, ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱟᱨ ᱥᱟᱨᱦᱟᱣ᱾ ᱟᱹᱰᱤ ᱵᱷᱟᱹᱜᱤ ᱡᱟᱭᱜᱟ ᱠᱤᱱ ᱧᱮᱞ ᱦᱚᱪᱚ ᱠᱮᱫ ᱞᱮᱭᱟ᱾ ᱮᱠ ᱱᱚᱢᱵᱚᱨ ᱡᱟᱭᱜᱟ᱾ ᱟᱹᱰᱤ ᱮᱠ ᱱᱚᱢᱵᱚᱨ ᱡᱟᱭᱜᱟ᱾ ᱟᱫᱚ ᱦᱟᱯᱮᱱ ᱫᱤᱱ ᱨᱮ ᱱᱟᱦᱟᱜ ᱯᱞᱟᱱ ᱢᱮᱱᱟᱜᱼᱟ, ᱱᱚᱝᱠᱟ ᱯᱷᱟᱸᱠᱟ ᱫᱤᱱ ᱠᱚᱨᱮ ᱦᱚᱸ ᱱᱚᱰᱮ ᱦᱮᱡ ᱦᱩᱭᱩᱜᱼᱟ ᱯᱷᱮᱢᱤᱞᱤ ᱠᱚ ᱥᱟᱶᱛᱮ᱾ ᱟᱹᱰᱤ ᱵᱮᱥ, ᱟᱹᱰᱤ ᱵᱮᱥ ᱡᱟᱭᱜᱟ, ᱢᱟᱱᱮ ᱯᱤᱠᱱᱤᱠ ᱥᱯᱚᱴ ᱦᱚᱸ, ᱟᱨ ᱱᱚᱝᱠᱟ ᱵᱷᱤᱡᱤᱴᱤᱝ ᱦᱳᱭ, ᱢᱟᱱᱮ ᱴᱩᱨᱤᱡᱚᱢ ᱯᱞᱮᱥ ᱠᱟᱱᱟ᱾ ᱟᱨ ᱴᱩᱨᱤᱥᱴ ᱯᱞᱮᱥ ᱠᱟᱱᱟ᱾ ᱴᱩᱨᱤᱥᱴ ᱯᱞᱮᱥ ᱠᱟᱱᱟ᱾ ᱡᱟᱦᱟᱸ ᱛᱤᱱᱟᱹᱜ ᱜᱮ ᱢᱟᱹᱱᱢᱤ ᱢᱟ ᱱᱚᱜᱼᱚᱭ ᱵᱟᱨᱥᱤᱧ ᱞᱟᱹᱜᱤᱫ, ᱦᱮᱸ ᱪᱮ? ᱛᱤᱥ ᱛᱤᱱ ᱨᱮᱵᱚ ᱦᱟᱱᱛᱮᱜᱼᱟ, ᱵᱟᱵᱚ ᱵᱟᱲᱟᱭᱟ᱾ ᱚᱠᱚᱭ ᱞᱟᱹᱭ ᱫᱟᱲᱮᱭᱟᱜᱼᱟ? ᱵᱟᱨᱥᱤᱧ ᱨᱮᱭᱟᱜ ᱡᱤᱵᱚᱱ᱾ ᱟᱫᱚ ᱚᱠᱚᱭ ᱠᱚ ᱡᱩᱫᱤ ᱱᱚᱝᱠᱟ ᱠᱷᱟᱹᱞᱤ ᱥᱚᱢᱚᱭ ᱠᱚᱯᱮ ᱧᱟᱢᱮᱜᱼᱟ ᱟᱨ ᱵᱟᱝᱠᱷᱟᱱ ᱰᱤᱯᱨᱮᱥᱚᱱ ᱨᱮ ᱢᱮᱱᱟᱜ ᱯᱮᱭᱟ, ᱴᱮᱱᱥᱚᱱ ᱠᱚᱨᱮ ᱢᱮᱱᱟᱜ ᱯᱮᱭᱟ, ᱱᱚᱝᱠᱟᱱ ᱡᱟᱭᱜᱟ ᱦᱤᱡᱩᱜ ᱯᱮ, ᱢᱟᱭᱤᱱᱰ ᱯᱷᱨᱮᱥ ᱠᱟᱛᱮ ᱯᱮ ᱨᱩᱣᱟᱹᱲᱟ᱾ ᱦᱳᱭ᱾ ᱚᱱᱟ ᱫᱚ ᱜᱮᱨᱮᱱᱴᱤ ᱠᱟᱛᱮ ᱞᱤᱧ ᱢᱮᱛᱟ ᱯᱮ ᱠᱟᱱᱟ᱾ ᱦᱚᱸ᱾ ᱛᱚ ᱴᱷᱤᱠ ᱜᱮᱭᱟ, ᱟᱞᱮ ᱯᱟᱦᱴᱟ ᱠᱷᱚᱱ ᱱᱩᱠᱤᱱ ᱵᱤᱱᱚᱭ ᱵᱚᱭᱦᱟ ᱛᱟᱹᱠᱤᱱ ᱥᱩᱢᱩᱝ ᱫᱚ ᱵᱟᱝ ᱜᱮ, ᱱᱚᱰᱮᱱ ᱠᱚ ᱠᱩᱢᱩᱴ ᱡᱟᱦᱟᱸ ᱢᱮᱱᱟᱜ ᱠᱚᱣᱟ, ᱵᱚᱨᱣᱟ ᱠᱚᱪᱟ ᱨᱮᱱ ᱠᱩᱢᱩᱴ ᱠᱚᱲᱟ ᱠᱚ, ᱡᱚᱛᱚ ᱠᱚᱜᱮ ᱤᱧ ᱯᱟᱦᱴᱟ ᱠᱷᱚᱱ, ᱨᱚᱵᱤᱫᱟ ᱯᱟᱦᱴᱟ ᱠᱷᱚᱱ, ᱥᱟᱶᱛᱮ ᱟᱞᱮ ᱛᱤᱞᱠᱟᱹ ᱵᱟᱵᱟ ᱚᱯᱮᱨᱟ ᱯᱟᱦᱴᱟ ᱠᱷᱚᱱ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱥᱟᱨᱦᱟᱣ᱾ ᱪᱮᱠᱟᱛᱮ ᱟᱠᱚ ᱱᱚᱰᱮ ᱠᱚ ᱫᱩ ᱫᱮᱞᱟ ᱟᱠᱟᱫ ᱞᱮᱭᱟ ᱱᱚᱰᱮ ᱯᱨᱳᱜᱨᱟᱢ, ᱱᱚᱰᱮ ᱦᱩᱱᱟᱹᱝ ᱯᱨᱳᱜᱨᱟᱢ ᱵᱟᱞᱮ ᱦᱮᱡ ᱠᱚᱜ ᱠᱷᱟᱱ ᱱᱚᱰᱮ ᱦᱚᱸ ᱧᱮᱧᱮᱞ ᱪᱮᱠᱟ ᱞᱮ ᱪᱟᱞᱟᱣ ᱠᱚᱜᱼᱟ? ᱛᱚ ᱡᱟᱦᱳ, ᱡᱚᱛᱚ ᱴᱤᱢ ᱥᱟᱨᱟ ᱫᱚ ᱵᱟᱞᱮ ᱪᱟᱞᱟᱣᱟ᱾ ᱟᱨ ᱱᱚᱰᱮ ᱚᱱᱟ ᱵᱚᱥ ᱤᱫᱤ ᱦᱚᱸ ᱵᱟᱭ ᱜᱟᱱᱚᱜᱼᱟ ᱥᱮ, ᱨᱳᱰ ᱯᱩᱨᱟᱹ ᱤᱭᱟᱹ ᱜᱮᱭᱟ, ᱥᱚᱨᱴ ᱜᱮᱭᱟ, ᱢᱟᱱᱮ ᱟᱨ ᱢᱤᱫ ᱠᱟᱹᱴᱤᱡ ᱛᱷᱚᱲᱟ ᱨᱳᱰ ᱨᱮ ᱢᱟᱱᱮ ᱡᱟᱭᱜᱟ ᱵᱷᱟᱹᱜᱤ ᱵᱟᱹᱱᱩᱜᱼᱟ᱾ ᱦᱳᱭ, ᱡᱟᱭᱜᱟ ᱵᱷᱟᱹᱜᱤ ᱵᱟᱹᱱᱩᱜᱼᱟ, ᱮᱱᱠᱷᱟᱱ ᱜᱟᱹᱰᱤ ᱤᱫᱤ ᱵᱟᱭ ᱥᱚᱢᱵᱷᱚᱵ ᱞᱮᱱᱟ, ᱮᱱᱠᱷᱟᱱ ᱟᱞᱮ ᱠᱚᱢ ᱥᱚᱢ ᱦᱚᱲ ᱜᱮᱞᱮ ᱪᱟᱞᱟᱣᱟ᱾ ᱴᱳᱴᱳ ᱛᱮᱞᱮ ᱪᱟᱞᱟᱣ ᱞᱮᱱᱟ᱾ ᱦᱩᱭᱩᱜ ᱠᱟᱱᱟ ᱱᱚᱣᱟ ᱴᱳᱴᱳ ᱜᱟᱹᱰᱤ ᱨᱮᱱ ᱯᱟᱭᱞᱚᱴ᱾ ᱦᱮᱸ᱾ ᱟᱨ ᱱᱚᱣᱟ ᱩᱱᱟᱹᱜ ᱥᱟᱸᱜᱮ ᱠᱤᱱ ᱞᱳᱰ ᱞᱮᱫ ᱞᱮᱭᱟ ᱱᱚᱰᱮ, ᱟᱴ ᱡᱚᱱ ᱜᱟᱱ ᱯᱟᱞᱮ᱾ ᱦᱮᱸ᱾ ᱠᱮᱯᱟᱥᱤᱴᱤ ᱦᱩᱭᱩᱜ ᱠᱟᱱᱟ ᱪᱷᱚ ᱡᱚᱱ ᱜᱟᱱ ᱨᱮᱭᱟᱜ᱾ ᱦᱮᱸ᱾ ᱟᱴ ᱡᱚᱱ ᱜᱟᱱ ᱞᱮ ᱫᱮᱡ ᱞᱮᱱᱟ, ᱡᱟᱦᱳ ᱡᱟᱦᱟᱸ ᱞᱮᱠᱟ ᱠᱟᱛᱮ ᱜᱮ ᱢᱤᱫᱴᱤᱡ ᱡᱟᱭᱜᱟ ᱞᱮ ᱧᱮᱞ ᱟᱹᱜᱩ ᱠᱮᱜᱼᱟ᱾ ᱟᱨ ᱪᱮᱫ ᱞᱮᱠᱟ ᱡᱟᱢᱠᱟᱣ ᱵᱤᱱ ᱵᱩᱡᱷᱟᱹᱣ ᱠᱮᱜᱼᱟ ᱪᱮ ᱵᱟᱝ ᱟᱞᱮ ᱥᱟᱞᱟᱜ? ᱟᱹᱰᱤ ᱱᱟᱯᱟᱭ᱾ ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱟᱨ ᱱᱩᱠᱤᱱ ᱦᱚᱸ ᱟᱵᱚ ᱥᱟᱱᱛᱟᱲ ᱠᱚᱲᱟ ᱠᱟᱱ ᱜᱮᱭᱟ ᱠᱤᱱ᱾ ᱦᱮᱸ᱾ ᱦᱳᱭ᱾ ᱟᱫᱚ ᱴᱷᱤᱠ ᱜᱮᱭᱟ, ᱟᱨ ᱡᱟᱦᱟᱸ ᱛᱤᱥ ᱠᱚᱞᱮ ᱦᱤᱡᱩᱜ ᱠᱷᱟᱱ᱾ ᱩᱯᱨᱩᱢ, ᱩᱯᱨᱩᱢ ᱠᱚ ᱠᱩᱞᱤ᱾ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱫᱚ ᱵᱤᱡᱚᱭ ᱵᱟᱥᱠᱮ᱾ ᱟᱪᱪᱷᱟ, ᱟᱪᱪᱷᱟ᱾ ᱟᱹᱛᱩ ᱫᱚ ᱱᱟᱣᱟᱜᱟᱲ᱾ ᱟᱪᱪᱷᱟ, ᱟᱪᱪᱷᱟ, ᱱᱚᱣᱟ ᱥᱩᱨ ᱨᱮᱜᱮ ᱪᱮ? ᱦᱮᱸ, ᱥᱩᱨ ᱨᱮᱜᱮ᱾ ᱟᱪᱪᱷᱟ, ᱱᱤᱭᱟᱹ ᱟᱹᱛᱩ ᱵᱟᱝ? ᱟᱪᱪᱷᱟ, ᱴᱷᱤᱠ ᱜᱮᱭᱟ᱾ ᱟᱨ ᱡᱟᱦᱟᱸ ᱛᱤᱥ ᱟᱹᱵᱤᱱ ᱢᱟ ᱱᱟᱦᱟᱜ ᱱᱚᱰᱮ ᱟᱯᱮ ᱟᱹᱛᱩ ᱠᱷᱚᱱ ᱢᱟ ᱱᱟᱦᱟᱜ ᱚᱱᱟ ᱟᱵᱚ ᱪᱮᱫ ᱰᱮᱢ ᱱᱚᱣᱟ ᱫᱚ? ᱢᱩᱨᱜᱩᱢᱟ ᱰᱮᱢ᱾ ᱢᱩᱨᱜᱩᱢᱟ ᱰᱮᱢ ᱢᱟ ᱯᱩᱨᱟᱹ ᱥᱩᱨ ᱜᱮᱭᱟ᱾ ᱯᱩᱨᱟᱹ ᱥᱩᱨ᱾ ᱡᱟᱦᱟᱸ ᱛᱤᱥ ᱠᱚ ᱡᱩᱫᱤ ᱞᱮ ᱦᱤᱡᱩᱜᱼᱟ, ᱴᱷᱤᱠ᱾ ᱱᱩᱠᱤᱱ ᱵᱤᱱᱚᱭ ᱵᱚᱭᱦᱟ ᱛᱟᱹᱠᱤᱱᱟᱜ ᱱᱚᱢᱵᱚᱨ ᱢᱮᱱᱟᱜᱼᱟ, ᱩᱱᱠᱤᱱ ᱛᱷᱨᱩ ᱛᱮ ᱟᱹᱵᱤᱱ ᱦᱚᱸᱞᱮ ᱠᱚᱱᱴᱟᱠᱴ ᱵᱤᱱ ᱛᱮ, ᱴᱷᱤᱠ᱾ ᱱᱚᱣᱟ ᱴᱳᱴᱳ ᱜᱟᱹᱰᱤ ᱠᱚᱛᱮ ᱵᱚ ᱫᱮᱡᱚᱜᱼᱟ᱾ ᱦᱳᱭ, ᱡᱟᱦᱟᱸ ᱛᱤᱥ ᱧᱮᱧᱮᱞ ᱠᱚᱞᱮ ᱦᱤᱡᱩᱜ ᱠᱷᱟᱱ᱾ ᱴᱷᱤᱠ ᱟᱪᱷᱮ᱾ ᱴᱷᱤᱠ ᱜᱮᱭᱟ ᱛᱚᱵᱮ ᱛᱟᱵᱚ ᱢᱟ᱾ ᱟᱨ ᱛᱟᱵᱚᱱ ᱱᱟᱦᱟᱜ ᱱᱚᱜᱼᱚ ᱱᱚᱝᱠᱟ ᱯᱞᱮᱥ ᱛᱟᱦᱮᱸ ᱠᱟᱱᱟ ᱡᱟᱦᱟᱸ ᱨᱮᱞᱮ ᱯᱨᱳᱜᱨᱟᱢ ᱠᱮᱜᱼᱟ᱾ ᱛᱟᱨᱯᱚᱨᱮ ᱱᱤᱛᱚᱜ ᱫᱚᱵᱚᱱ ᱧᱮᱞ ᱧᱚᱜᱟ ᱱᱟᱦᱟᱜ ᱱᱚᱰᱮ ᱛᱤᱱᱟᱹᱜ ᱦᱚᱲ ᱠᱚᱠᱚ ᱛᱟᱦᱮᱸ ᱠᱟᱱᱟ, ᱦᱮᱸ ᱪᱮ᱾